ᱥᱟᱱᱟᱢ ᱠᱚ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱛᱮᱦᱮᱧᱟᱜ ᱞᱟᱭᱤᱵᱷ ᱠᱞᱟᱥ ᱡᱟᱦᱟᱸ ᱱᱚᱰᱮ ᱟᱵᱚ ᱵᱚᱱ ᱯᱟᱲᱦᱟᱜᱼᱟ, ᱛᱮᱦᱮᱧ ᱦᱚᱸ ᱱᱚᱰᱮ ᱯᱮ ᱧᱮᱞ ᱫᱟᱲᱮᱭᱟᱜ ᱠᱟᱱᱟ ᱡᱮ ᱟᱸᱫᱷᱟᱣᱟ ᱢᱮᱫ ᱫᱚ, ᱱᱟᱨᱟᱭᱚᱱ ᱥᱚᱨᱮᱱ ᱛᱚᱲᱮ ᱥᱩᱛᱟᱹᱢ ᱚᱱᱚᱬᱦᱤᱭᱟᱹ, ᱛᱚ ᱱᱚᱣᱟ ᱚᱱᱚᱬᱦᱮ ᱮ ᱚᱞ ᱟᱠᱟᱫᱟ᱾ ᱛᱚ ᱱᱚᱣᱟ ᱚᱱᱚᱬᱦᱮ ᱚᱠᱟᱴᱟᱜ ᱯᱩᱛᱷᱤ ᱨᱮ ᱢᱮᱱᱟᱜ ᱟᱠᱟᱫᱟ ᱫᱚ ᱵᱟᱝ, ᱱᱚᱣᱟ ᱫᱚ ᱜᱨᱮᱡᱩᱭᱮᱥᱚᱱ ᱞᱮᱵᱮᱞ ᱨᱮ ᱱᱚᱣᱟ ᱚᱱᱚᱬᱦᱮ ᱫᱚ ᱥᱤᱞᱮᱠᱴᱮᱰ ᱢᱮᱱᱟᱜ ᱟᱠᱟᱫᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱚᱱᱚᱬᱦᱮ ᱵᱚᱱ ᱯᱟᱲᱦᱟᱜᱼᱟ᱾ ᱟᱨ ᱱᱚᱣᱟ ᱨᱮᱱᱟᱜ ᱡᱟᱦᱟᱸ ᱛᱷᱟᱨ ᱠᱚ ᱢᱮᱱᱟᱜ ᱟᱠᱟᱫᱟ, ᱚᱱᱟ ᱛᱷᱟᱨ ᱠᱚ ᱯᱟᱲᱦᱟᱣ ᱯᱚᱨᱮ ᱜᱮ ᱚᱱᱟ ᱨᱮᱱᱟᱜ ᱜᱟᱞᱚᱪ ᱪᱟᱞᱟᱜᱼᱟ, ᱡᱟᱦᱟᱸ ᱫᱚ ᱥᱟᱨ ᱠᱟᱛᱷᱟ ᱠᱚ, ᱦᱮᱸ ᱥᱮ᱾ ᱱᱚᱣᱟ ᱛᱷᱟᱨ ᱛᱟᱞᱟᱛᱮ ᱪᱮᱫ ᱮ ᱢᱮᱱᱮᱫ ᱠᱟᱱᱟ ᱥᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱚᱱᱚᱬᱦᱤᱭᱟᱹᱣᱟᱜ ᱱᱚᱰᱮ ᱯᱷᱩᱴᱮᱞ ᱨᱟᱠᱟᱵ ᱦᱚᱪᱚ ᱟᱠᱟᱫᱟᱭ ᱚᱱᱚᱬᱦᱮ ᱛᱟᱞᱟᱛᱮ᱾ ᱛᱚ ᱚᱱᱠᱟ ᱵᱚᱱ ᱜᱟᱞᱚᱪᱟ ᱟᱨ ᱚᱱᱟ ᱥᱟᱶᱛᱮ ᱵᱚᱱ ᱯᱟᱲᱦᱟᱣ ᱤᱫᱤᱭᱟ, ᱦᱮᱸ ᱥᱮ᱾ ᱛᱚ ᱱᱚᱣᱟ ᱛᱷᱟᱨ ᱚᱱᱚᱬᱦᱮ ᱫᱚ ᱢᱚᱴᱟᱢᱩᱴᱤ ᱱᱚᱰᱮ ᱵᱚᱱ ᱧᱮᱞ ᱫᱟᱲᱮᱭᱟᱜ ᱠᱟᱱᱟ, ᱛᱚ ᱯᱮᱭᱟ ᱛᱷᱟᱨ ᱛᱮ ᱢᱮᱱᱟᱜ ᱟᱠᱟᱫᱟ, 1, 2, 3᱾ ᱛᱚ ᱟᱸᱫᱷᱟᱣ ᱢᱮᱫ ᱫᱚ ᱪᱮᱫᱟᱜ ᱮ ᱞᱟᱹᱭᱮᱫ ᱠᱟᱱᱟ ᱚᱱᱚᱬᱦᱤᱭᱟᱹ? ᱛᱚ ᱱᱚᱣᱟ ᱚᱱᱚᱬᱦᱮ ᱟᱵᱚ ᱵᱚᱱ ᱯᱟᱲᱦᱟᱣ ᱞᱮᱱ ᱜᱮ, ᱤᱱᱟᱹ ᱯᱚᱨᱮ ᱱᱚᱣᱟ ᱨᱮᱱᱟᱜ ᱥᱟᱨ ᱠᱟᱛᱷᱟ ᱵᱚᱱ ᱜᱟᱞᱚᱪᱟ᱾ ᱱᱚᱰᱮ ᱞᱟᱹᱭᱫᱟᱭ, ᱩᱨᱤᱡ ᱟᱲᱟᱨ ᱩᱱᱠᱩ ᱠᱷᱟᱫᱽᱵᱟᱫᱽ ᱥᱤᱭᱳᱜ ᱠᱚ ᱟᱹᱪᱩᱨᱚᱜ ᱠᱟᱱᱟ ᱠᱚ᱾ ᱚᱛ ᱨᱮ ᱚᱛ ᱨᱮ ᱞᱚᱥᱚᱫ ᱟᱠᱟᱱᱟ ᱠᱚ, ᱛᱮᱭᱟᱨ ᱠᱟᱱᱟ ᱠᱚ ᱦᱟᱥᱟ, ᱟᱵᱟᱫ ᱠᱟᱛᱮᱫ ᱟᱨᱡᱟᱣ ᱪᱟᱞᱟᱣ ᱫᱟᱱᱟ᱾ ᱩᱱᱠᱩ ᱛᱟᱞᱟ ᱢᱮᱱᱟᱜ ᱢᱟ ᱟᱢ, ᱩᱱᱠᱩ ᱨᱮ ᱦᱟᱥᱟ ᱦᱟᱥᱟ ᱠᱟᱹᱢᱤ ᱨᱮ᱾ ᱦᱟᱥᱟ ᱠᱟᱹᱢᱤ ᱨᱮ ᱯᱷᱟᱨᱟᱠ ᱯᱤᱸᱰ ᱨᱮ ᱛᱮᱸᱜᱳ ᱤᱧ, ᱪᱤᱠᱟᱹ ᱛᱮᱫᱚᱧ ᱩᱨᱩᱢ ᱢᱮᱭᱟ ᱟᱢ? ᱛᱟᱯᱚᱨᱮ ᱫᱚᱥᱟᱨ ᱛᱷᱟᱨ ᱪᱮᱫ ᱞᱟᱹᱭᱮᱫ ᱠᱟᱱᱟ? ᱢᱮᱫ ᱫᱚ ᱤᱧᱟᱹᱜ ᱡᱟᱹᱲᱤ ᱥᱟᱯᱷᱟᱭ ᱢᱮ, ᱤᱧᱟᱹᱜ ᱢᱮᱫ ᱫᱟᱜ ᱨᱟᱦᱟᱢ ᱛᱮ, ᱫᱟᱭᱟ ᱠᱟᱛᱮᱫ ᱟᱢᱟᱜ ᱫᱟᱭᱟᱛᱮ ᱟᱸᱫᱷᱟᱣ ᱢᱮᱫ ᱫᱟᱜ ᱡᱟᱹᱲᱤ ᱥᱟᱯᱷᱟᱭ ᱢᱮ᱾ ᱤᱱᱟᱹ ᱯᱚᱨᱮ ᱢᱩᱪᱟᱹᱫ ᱛᱷᱟᱨ ᱨᱮ, ᱢᱮᱱᱫᱚ 3 ᱱᱟᱢᱵᱟᱨ ᱛᱷᱟᱨ ᱨᱮ ᱪᱮᱫ ᱞᱮᱫᱟᱭ? ᱟᱨ ᱯᱷᱮᱰᱤᱧ ᱢᱮ ᱦᱮᱢᱟᱞ ᱦᱟᱥᱟ ᱞᱚᱦᱚᱫ ᱠᱷᱮᱛ ᱛᱮ, ᱞᱚᱥᱚᱫ ᱨᱮ ᱡᱷᱚᱲᱢᱟ ᱞᱟᱲᱟᱣ ᱦᱚᱪᱚᱭ, ᱡᱮᱢᱚᱱ ᱟᱢᱟᱜ ᱵᱤᱫᱟᱹᱭ ᱡᱩᱢᱤ ᱨᱮ ᱚᱨᱚᱢ ᱡᱮᱢᱚᱱᱮ ᱚᱨᱚᱢᱮᱫ ᱩᱧ, ᱥᱚᱨᱮ ᱟᱨ ᱥᱤᱭᱳᱜ ᱠᱚᱨᱮ ᱟᱨᱡᱟᱣ ᱨᱟᱠᱟᱵ ᱥᱚᱱᱟ ᱨᱮ ᱟᱨ ᱫᱟᱱᱟ ᱨᱮ᱾ ᱛᱚ ᱱᱚᱣᱟ ᱚᱱᱚᱬᱦᱮ ᱚᱱᱚᱞᱤᱭᱟᱹ ᱚᱞ ᱟᱠᱟᱫᱟᱭ, ᱡᱟᱦᱟᱸ ᱵᱚᱱ ᱯᱟᱲᱦᱟᱣ ᱠᱟᱛᱮ ᱵᱚᱱ ᱧᱮᱞ ᱠᱮᱫᱟ᱾ ᱮᱨᱯᱚᱨᱮ ᱱᱚᱣᱟ ᱚᱱᱚᱬᱦᱮ ᱵᱚᱱ ᱯᱟᱲᱦᱟᱣ ᱢᱩᱪᱟᱹᱫ ᱠᱮᱫᱟ᱾ ᱛᱚ ᱱᱤᱛᱚᱜ ᱫᱚᱵᱚᱱ ᱧᱮᱞᱟ ᱱᱚᱣᱟ ᱨᱮᱱᱟᱜ ᱡᱟᱦᱟᱸ ᱥᱟᱨ ᱠᱟᱛᱷᱟ ᱠᱚ ᱚᱠᱟ ᱞᱮᱠᱟ ᱪᱤᱠᱟᱹᱭᱮᱫᱟᱭ, ᱡᱮ ᱥᱟᱨ ᱠᱟᱛᱷᱟ ᱚᱠᱟ ᱞᱮᱠᱟ, ᱚᱱᱚᱬᱦᱤᱭᱟᱹ ᱪᱮᱫ ᱠᱚ, ᱟᱫᱚ ᱱᱚᱣᱟ ᱨᱮᱱᱟᱜ ᱡᱟᱦᱟᱸ ᱜᱟᱹᱦᱤᱨ ᱛᱮᱫ ᱚᱱᱟ ᱵᱚᱱ ᱜᱟᱞᱚᱪᱟ᱾ ᱦᱮᱸ, ᱦᱟᱱᱟᱴᱟᱜ ᱚᱲᱟᱜ ᱨᱮ ᱵᱟᱹᱦᱩ ᱫᱚᱦᱚ ᱦᱚᱴᱚ ᱟᱭ ᱢᱮ, ᱤᱧ ᱪᱟᱞᱟᱜ ᱠᱟᱹᱱᱟᱹᱧ ᱛᱟᱯᱚᱨᱮ ᱢᱟ᱾ ᱦᱮᱸ, ᱦᱮᱸ᱾ ᱩᱨᱤᱡ᱾ ᱯᱚᱭᱥᱟ ᱫᱚ ᱯᱮ ᱡᱚᱜᱟᱲ ᱠᱟᱫ ᱛᱮ? ᱴᱷᱤᱠ ᱟᱪᱷᱮ, ᱛᱚ ᱚᱱᱟ ᱳᱡᱚᱱ ᱠᱟᱛᱮ ᱯᱚᱭᱥᱟ ᱟᱹᱜᱩ ᱦᱚᱴᱚ ᱠᱟᱜ ᱯᱮ, ᱟᱫᱚ ᱤᱧ ᱧᱮᱞ ᱫᱟ ᱤᱭᱟᱹ ᱠᱟᱛᱮ ᱫᱚ᱾ ᱛᱚ ᱩᱨᱤᱡ ᱟᱲᱟᱨ ᱢᱮᱱᱫᱚ ᱱᱚᱰᱮ ᱪᱟᱥᱵᱟᱫ ᱨᱮᱱᱟᱜ ᱡᱟᱦᱟᱸ ᱠᱟᱛᱷᱟ, ᱱᱚᱰᱮ ᱱᱟᱨᱟᱭᱚᱱ ᱥᱚᱨᱮᱱ ᱛᱚᱲᱮ ᱥᱩᱛᱟᱹᱢ ᱱᱚᱣᱟ ᱚᱱᱚᱬᱦᱮ ᱛᱟᱞᱟᱛᱮ ᱱᱚᱰᱮ ᱪᱟᱥᱵᱟᱥ ᱨᱮᱱᱟᱜ ᱠᱟᱛᱷᱟ ᱱᱚᱰᱮᱭ ᱢᱮᱱ ᱦᱚᱪᱚᱭᱮᱫᱟ᱾ ᱤᱱᱟᱹ ᱯᱚᱨᱮ ᱱᱚᱰᱮ ᱪᱮᱫ ᱢᱮᱱ ᱦᱚᱪᱚᱭᱮᱫᱟ ᱡᱮ ᱩᱨᱤᱡ ᱟᱲᱟᱨ ᱩᱱᱠᱩ ᱠᱷᱟᱫᱽ ᱵᱟᱫᱽ ᱞᱚᱥᱚᱫ ᱥᱤᱭᱳᱜ ᱠᱚ ᱟᱹᱪᱩᱨᱚᱜ ᱠᱟᱱᱟ ᱠᱚ᱾ ᱢᱮᱱᱫᱚ ᱱᱚᱣᱟ ᱫᱚ ᱥᱚᱢᱵᱷᱚᱵᱚᱛᱚ ᱡᱟᱦᱟᱸ ᱫᱚ ᱱᱟᱨᱟᱭᱚᱱ ᱥᱚᱨᱮᱱ ᱛᱚᱲᱮ ᱥᱩᱛᱟᱹᱢ ᱟᱭᱟᱜ ᱚᱱᱚᱬᱦᱮ ᱯᱩᱛᱷᱤ, ᱚᱥᱟᱲ ᱵᱤᱱᱛᱤ, ᱚᱱᱟ ᱠᱷᱚᱱᱟᱜ ᱢᱟᱱᱮ ᱦᱟᱛᱟᱣ ᱠᱟᱱᱟ᱾ ᱛᱚ ᱟᱥᱟᱲ ᱵᱚᱸᱜᱟ ᱡᱟᱦᱟᱸ ᱪᱟᱥᱵᱟᱫ ᱠᱟᱹᱢᱤ ᱨᱮ ᱢᱟᱹᱱᱢᱤ ᱠᱚ ᱪᱤᱠᱟᱹ ᱠᱚᱜᱼᱟ, ᱪᱷᱩᱴᱟᱹᱣ ᱠᱚᱜᱼᱟ ᱠᱚ ᱥᱮ ᱞᱟᱜᱟᱣ ᱠᱚᱜᱼᱟ ᱠᱚ᱾ ᱟᱥᱟᱲ ᱵᱚᱸᱜᱟ ᱪᱟᱥᱵᱟᱫ, ᱡᱟᱦᱟᱸ ᱪᱟᱥ ᱠᱟᱹᱢᱤ ᱫᱟᱨᱟᱭ ᱛᱮ ᱟᱠᱚᱣᱟᱜ ᱥᱟᱨᱟ ᱡᱤᱵᱚᱱ ᱨᱮᱱᱟᱜ ᱡᱟᱦᱟᱸ ᱡᱚᱢ ᱧᱩ ᱪᱟᱞᱟᱜ ᱛᱟᱠᱚᱣᱟ, ᱫᱟᱠᱟ ᱠᱚ, ᱛᱚ ᱚᱱᱟ ᱨᱮᱱᱟᱜ ᱡᱟᱦᱟᱸ ᱠᱟᱹᱢᱤ ᱠᱟᱹᱥᱱᱤ ᱱᱚᱰᱮᱭ ᱞᱟᱹᱭ ᱦᱚᱪᱚᱭᱮᱫᱟᱭ ᱜᱟᱹᱦᱤᱨ ᱛᱮ᱾ ᱟᱛᱨᱮ ᱟᱛᱨᱮ ᱞᱚᱥᱚᱫ ᱟᱠᱟᱱᱟ ᱠᱚ, ᱦᱮᱸᱥᱮ᱾ ᱛᱚ ᱡᱚᱠᱷᱚᱱ ᱜᱮ ᱢᱟᱴᱷ ᱨᱮᱱᱟᱜ ᱠᱟᱹᱢᱤ ᱢᱟᱱᱮ ᱜᱮ ᱫᱟᱜ ᱟᱨ ᱞᱚᱥᱚᱫ ᱨᱮ ᱠᱟᱹᱢᱤ ᱞᱮᱠᱷᱟᱱ ᱢᱤᱫᱴᱟᱝ ᱛᱤᱨᱞᱟᱹ ᱦᱚᱯᱚᱱ ᱦᱩᱭᱩᱜ ᱥᱮ ᱵᱟᱵᱟ ᱦᱚᱲ ᱦᱩᱭᱩᱜ, ᱦᱮᱸ, ᱛᱚ ᱩᱱᱤ ᱛᱚᱞᱟ ᱛᱩᱫ ᱥᱮ ᱱᱟᱦᱮᱞ ᱥᱤᱭᱳᱜ ᱥᱮ ᱟᱲᱮ ᱡᱩᱲᱟᱹ ᱱᱚᱝᱠᱟᱱᱟᱜ ᱟᱭᱢᱟ ᱠᱟᱹᱢᱤ ᱠᱚ ᱢᱮᱱᱟᱜ ᱟᱠᱟᱫᱟ, ᱡᱟᱦᱟᱸ ᱫᱚ ᱪᱤᱠᱟᱹᱜ ᱠᱟᱱᱟ, ᱚᱱᱟ ᱠᱚ ᱢᱟᱴᱷ ᱨᱮ ᱠᱟᱹᱢᱤ ᱞᱮᱠᱷᱟᱱ ᱜᱮ ᱞᱚᱥᱚᱫ ᱫᱚ ᱦᱩᱭᱩᱜᱼᱟ᱾ ᱟᱛᱨᱮ ᱟᱛᱨᱮ ᱞᱚᱥᱚᱫ ᱟᱠᱟᱱᱟ ᱠᱚ ᱞᱟᱹᱭ ᱮᱫᱟᱭ, ᱛᱮ ᱟᱭᱟᱨ ᱟᱠᱟᱱᱟ ᱠᱚ ᱦᱟᱥᱟ᱾ ᱢᱟᱱᱮ ᱫᱚ ᱛᱚᱞᱟ ᱛᱩᱫ ᱥᱟᱶᱛᱮ ᱟᱲᱮ ᱡᱷᱩᱲᱟᱹᱣ, ᱛᱟᱨᱯᱚᱨᱮ ᱚᱱᱟ ᱠᱷᱮᱛ ᱞᱚᱥᱚᱫ ᱠᱟᱛᱮᱫ, ᱦᱮᱸ, ᱢᱤᱫ ᱪᱟᱥ ᱵᱟᱨ ᱪᱟᱥ ᱟᱨ ᱯᱮ ᱪᱟᱥ ᱨᱮᱫᱚ ᱥᱤ ᱠᱟᱛᱮᱫ ᱟᱬᱜᱚᱢ ᱠᱟᱛᱮᱫ ᱛᱚᱞᱟ ᱠᱚ ᱨᱚᱦᱚᱭᱟ᱾ ᱛᱚ ᱚᱱᱟ ᱜᱮ ᱞᱟᱹᱭᱫᱟᱭ ᱛᱮᱭᱟᱨᱮᱫ ᱠᱟᱱᱟ ᱠᱚ ᱦᱟᱥᱟ, ᱢᱮᱱᱫᱚ ᱢᱚᱡᱽ ᱛᱮᱠᱚ ᱵᱮᱱᱟᱣᱮᱫ ᱠᱟᱱᱟ ᱡᱮ ᱪᱟᱥ ᱟᱵᱟᱫ ᱞᱟᱹᱜᱤᱫ ᱡᱟᱦᱟᱸ ᱞᱮᱠᱟ ᱦᱟᱥᱟ ᱵᱮᱱᱟᱣ ᱞᱟᱹᱠᱛᱤ ᱠᱟᱱᱟ, ᱚᱱᱠᱟ ᱠᱚ ᱪᱷᱩᱴᱟᱹᱣ ᱟᱠᱟᱱᱟ᱾ ᱟᱵᱟᱫ ᱠᱟᱛᱮ ᱟᱨᱡᱟᱣ ᱪᱟᱞᱟᱣ ᱫᱟᱱᱟ, ᱩᱱᱠᱩ ᱛᱟᱞᱟ ᱢᱮᱱᱟᱢᱟ ᱟᱢ ᱩᱱᱠᱩ ᱨᱮ᱾ ᱦᱮᱸ, ᱢᱮᱱᱫᱚ ᱱᱚᱰᱮ ᱚᱠᱚᱭᱟᱜ ᱠᱟᱛᱷᱟᱭ ᱞᱟᱹᱭᱮᱫ ᱠᱟᱱᱟ? ᱢᱮᱱᱫᱚ ᱥᱤᱥᱤᱨᱡᱟᱹᱣᱤᱡ ᱠᱟᱛᱷᱟ ᱥᱮ ᱡᱟᱦᱟᱸ ᱩᱱᱤᱭᱟᱜ ᱫᱟᱲᱮ, ᱱᱩᱠᱩ ᱡᱮ ᱚᱱᱟ ᱠᱚ ᱠᱟᱹᱢᱤ ᱠᱟᱱᱟ, ᱡᱮ ᱢᱤᱫᱴᱟᱝ ᱡᱮ ᱯᱚᱨᱚᱵᱚᱨᱛᱤ ᱠᱷᱮᱛᱨᱮ ᱱᱤᱛᱚᱜ ᱠᱚ ᱨᱚᱦᱚᱭᱮᱫ ᱠᱟᱱᱟ ᱛᱚᱞᱟ ᱠᱚ ᱥᱮ ᱦᱟᱥᱟ ᱠᱚ ᱩᱱᱟᱹᱜ ᱠᱟᱹᱢᱤ ᱠᱟᱹᱥᱱᱤ ᱠᱟᱛᱮᱫ, ᱛᱚ ᱩᱱᱠᱩ ᱢᱚᱫᱽᱫᱷᱮ ᱨᱮᱜᱮ ᱟᱢ ᱫᱚ ᱢᱮᱱᱟᱢ ᱟᱠᱟᱫᱟ᱾ ᱚᱠᱚᱭ ᱢᱮᱱᱟᱭ ᱠᱟᱫᱮᱭᱟ? ᱢᱮᱱᱫᱚ ᱥᱤᱨᱡᱚᱱᱤᱭᱟᱹ ᱥᱮ ᱥᱤᱨᱡᱚᱱᱟᱜ ᱡᱟᱦᱟᱸ ᱫᱟᱲᱮ ᱠᱟᱱᱟ, ᱦᱮᱸ ᱥᱮ? ᱩᱱᱠᱩ ᱡᱟᱦᱟᱸ ᱠᱚ ᱠᱟᱹᱢᱤ ᱠᱟᱱᱟ ᱯᱚᱨᱤᱥᱨᱚᱢ ᱠᱟᱛᱮᱫ, ᱚᱱᱟ ᱨᱮᱫᱚ ᱡᱟᱛᱮ ᱟᱞᱚ ᱪᱤᱠᱟᱹᱜ ᱛᱟᱠᱚ ᱢᱟ, ᱵᱤᱛᱟᱹᱜ ᱢᱟᱠᱚ ᱥᱮ ᱟᱞᱚ ᱠᱚ ᱚᱥᱚᱯᱷᱚᱞᱚᱜ ᱢᱟ, ᱡᱮ ᱚᱱᱟ ᱠᱚ ᱨᱚᱦᱚᱭᱮᱫ ᱠᱟᱱᱟ, ᱚᱱᱟ ᱯᱚᱨᱚᱵᱚᱨᱛᱤ ᱠᱷᱮᱛᱨᱮ ᱚᱱᱟ ᱡᱟᱦᱟᱸ ᱟᱸᱥ ᱛᱮ ᱢᱤᱫᱴᱟᱝ ᱪᱟᱹᱥᱤ ᱥᱮ ᱢᱟᱹᱱᱢᱤ ᱚᱱᱟᱭ ᱨᱚᱦᱚᱭᱮᱫ ᱫᱟ, ᱚᱱᱟ ᱨᱮᱱᱟᱜ ᱡᱟᱦᱟᱸ ᱟᱭᱟᱜ ᱟᱸᱥ, ᱢᱮᱱᱫᱚ ᱫᱟᱱᱟ, ᱢᱮᱱᱫᱚ ᱦᱳᱲᱳ, ᱦᱮᱸ, ᱯᱚᱨᱚᱵᱚᱨᱛᱤ ᱠᱷᱮᱛᱨᱮ ᱦᱳᱲᱳ ᱡᱚᱢ ᱨᱮ ᱧᱟᱢ ᱢᱟ, ᱫᱚ ᱟᱭᱟᱜ ᱡᱚᱢ ᱵᱟᱧᱪᱟᱣ ᱞᱟᱹᱜᱤᱫ ᱡᱟᱦᱟᱸ ᱥᱚᱵ ᱵᱚᱪᱷᱚᱨ ᱨᱮᱱᱟᱜ ᱞᱟᱹᱜᱤᱫ ᱛᱮ ᱱᱚᱣᱟ ᱦᱳᱲᱳᱭ ᱨᱚᱦᱚᱭᱮᱫ ᱠᱟᱱᱟ᱾ ᱦᱟᱥᱟ ᱠᱟᱹᱢᱤ ᱨᱮ ᱯᱷᱟᱨᱟᱠ ᱯᱤᱸᱰ ᱨᱮ ᱛᱮᱸᱜᱳ ᱤᱧ, ᱪᱤᱠᱟᱹ ᱛᱮᱫᱚᱧ ᱩᱨᱩᱢ ᱢᱮ ᱟᱢ᱾ ᱦᱮᱸ ᱥᱮ? ᱛᱚ ᱱᱚᱰᱮ ᱡᱩᱫᱤ ᱵᱚᱱ ᱞᱟᱹᱭᱟ ᱡᱮ ᱱᱚᱰᱮ ᱠᱟᱹᱢᱤ ᱠᱟᱹᱥᱱᱤ ᱦᱩᱭᱩᱜ ᱠᱟᱱᱟ, ᱛᱚ ᱱᱚᱰᱮ ᱫᱚ ᱥᱤᱨᱡᱚᱱᱤᱭᱟᱹ ᱫᱟᱲᱮ ᱫᱚ ᱚᱠᱟ ᱞᱮᱠᱟᱛᱮ ᱦᱤᱡᱩᱜ ᱠᱟᱱᱟ, ᱥᱮ ᱩᱱᱤ ᱫᱚ ᱚᱠᱟᱨᱮ ᱜᱚᱲᱚ ᱟᱵᱚᱱ ᱠᱟᱱᱟᱭ, ᱦᱮᱸ ᱥᱮ? ᱚᱠᱟᱨᱮ ᱜᱚᱲᱚ ᱟᱵᱚᱱ ᱠᱟᱱᱟᱭ᱾ ᱛᱚ ᱟᱨ ᱱᱚᱰᱮ ᱞᱟᱹᱭᱫᱟᱭ, ᱯᱷᱟᱨᱟᱠ ᱯᱤᱸᱰ ᱨᱮ ᱛᱮᱸᱜᱳ ᱤᱧ, ᱪᱤᱠᱟᱹ ᱛᱮᱫᱚᱧ ᱩᱨᱩᱢ ᱢᱮ ᱟᱢ᱾ ᱛᱚ ᱱᱚᱰᱮ ᱡᱟᱦᱟᱸᱭ ᱞᱟᱹᱭᱮᱫ ᱠᱟᱱᱟ ᱡᱮ ᱩᱱᱤ ᱯᱷᱟᱨᱟᱠ ᱨᱮ ᱛᱤᱸᱜᱩ ᱠᱟᱛᱮ, ᱦᱮᱸ, ᱪᱤᱠᱟᱹ ᱛᱮᱫᱚᱧ ᱩᱨᱩᱢ ᱢᱮ ᱟᱢ᱾ ᱛᱚ ᱥᱟᱱᱟᱢ ᱠᱚᱣᱟᱜ ᱫᱚ ᱡᱟᱦᱟᱸ ᱫᱚ ᱱᱚᱣᱟ ᱨᱮᱱᱟᱜ ᱩᱱᱟᱹᱜ ᱜᱟᱹᱦᱤᱨ ᱩᱭᱦᱟᱹᱨ ᱵᱷᱟᱵᱽᱱᱟ ᱵᱟᱝ ᱛᱟᱦᱮᱱ ᱠᱷᱟᱹᱛᱤᱨ ᱛᱮ ᱡᱮ ᱱᱚᱣᱟ ᱪᱟᱥ ᱠᱟᱹᱢᱤ ᱨᱮ ᱡᱮ ᱥᱤᱨᱡᱚᱱ ᱫᱟᱲᱮ ᱥᱮ ᱥᱤᱥᱤᱨᱡᱟᱹᱣᱤᱡ ᱟᱵᱚ ᱪᱤᱠᱟ, ᱚᱠᱟ ᱞᱮᱠᱟᱛᱮ ᱜᱚᱲᱚ ᱟᱵᱚᱱ ᱠᱟᱱᱟᱭ, ᱚᱱᱟ ᱫᱚ ᱥᱟᱱᱟᱢ ᱦᱚᱲ ᱫᱚ ᱵᱟᱝ ᱠᱚ ᱩᱭᱦᱟᱹᱨ ᱫᱟᱲᱮᱭᱟᱜᱼᱟ᱾ ᱛᱚ ᱱᱚᱰᱮ ᱡᱟᱦᱟᱸ ᱚᱱᱚᱬᱦᱤᱭᱟᱹᱭ ᱩᱭᱦᱟᱹᱨᱮᱫ ᱠᱟᱱᱟ ᱡᱮ ᱱᱚᱜᱼᱚᱭ ᱫᱟᱜ ᱡᱟᱹᱲᱤᱭᱮᱫᱟᱭ ᱴᱟᱭᱤᱢ ᱴᱟᱭᱤᱢ ᱚᱠᱛᱚ ᱨᱮ, ᱦᱮᱸ ᱥᱮ, ᱟᱨ ᱚᱱᱟ ᱫᱟᱨᱟᱭ ᱛᱮᱜᱮ ᱟᱥᱟᱲ ᱟᱬᱜᱚᱱ ᱠᱟᱱᱟ ᱥᱮ ᱠᱷᱮᱛ ᱵᱟᱹᱫᱽ ᱠᱟᱹᱢᱤ ᱠᱚ ᱢᱟᱹᱱᱢᱤ ᱠᱚ ᱪᱤᱠᱟᱹᱜ ᱠᱟᱱᱟ, ᱮᱛᱚᱦᱚᱵᱮᱫ ᱠᱟᱱᱟ, ᱟᱨ ᱱᱚᱣᱟ ᱠᱟᱹᱢᱤ ᱨᱮ ᱪᱷᱩᱴᱟᱹᱣ ᱢᱮᱱᱟᱜ ᱟᱠᱟᱫ ᱠᱚᱣᱟ᱾ ᱫᱟᱜ ᱡᱩᱫᱤ ᱴᱟᱭᱤᱢ ᱨᱮ ᱵᱟᱭ ᱫᱟᱜᱟ, ᱪᱟᱥ ᱟᱵᱟᱫ ᱴᱟᱭᱤᱢ ᱨᱮ ᱵᱟᱠᱚ ᱠᱚᱨᱟᱣ ᱫᱟᱲᱮᱭᱟᱜᱼᱟ᱾ ᱟᱨ ᱱᱤᱛᱚᱜ ᱡᱟᱦᱟᱸ ᱦᱩᱲᱩ ᱠᱚ ᱨᱚᱦᱚᱭᱮᱫ ᱠᱟᱱᱟ, ᱚᱱᱟᱨᱮ ᱫᱟᱜ ᱡᱩᱫᱤ ᱴᱟᱭᱤᱢ ᱴᱟᱭᱤᱢ ᱵᱟᱭ ᱫᱟᱜᱟ, ᱮᱸᱰᱮᱠᱷᱟᱱ ᱜᱩᱡᱩᱜᱼᱟ, ᱟᱨ ᱵᱟᱠᱷᱟᱱ ᱴᱟᱭᱤᱢ ᱚᱠᱛᱚ ᱨᱮ ᱡᱩᱫᱤ ᱵᱟᱭ ᱫᱟᱜᱟ, ᱵᱷᱟᱞᱮ ᱴᱷᱤᱠ ᱵᱟᱝ ᱜᱮᱞᱮᱜᱼᱟ ᱟᱨ ᱵᱟᱝ ᱫᱟᱱᱟᱜᱼᱟ᱾ ᱛᱚ ᱱᱚᱜᱼᱚᱭ ᱡᱮ ᱢᱤᱫᱴᱟᱝ ᱯᱩᱨᱟᱹ ᱯᱨᱚᱠᱨᱤᱭᱟ ᱜᱮ ᱡᱮ ᱱᱚᱰᱮ ᱥᱤᱨᱡᱚᱱᱤᱭᱟᱹ ᱥᱮ ᱥᱤᱨᱤᱡᱽ ᱩᱱᱤᱭᱟᱜ ᱫᱟᱲᱮ ᱛᱮᱜᱮ ᱱᱚᱣᱟ ᱠᱚᱫᱚ ᱠᱤᱱᱛᱩ ᱥᱟᱱᱟᱢᱟᱜ ᱜᱮ ᱦᱩᱭ ᱥᱟᱹᱛᱟᱹᱜ ᱠᱟᱱᱟ᱾ ᱛᱚ ᱱᱚᱰᱮ ᱚᱱᱚᱬᱦᱤᱭᱟᱹ ᱟᱨ ᱢᱩᱪᱟᱹᱫ ᱞᱮᱫᱟᱭ, ᱯᱷᱟᱨᱟᱠ ᱯᱤᱸᱰ ᱨᱮ ᱛᱮᱸᱜᱳ ᱤᱧ, ᱪᱤᱠᱟᱹ ᱛᱮᱫᱚᱧ ᱩᱨᱩᱢ ᱢᱮᱭᱟ᱾ ᱦᱮᱸ ᱥᱮ, ᱪᱤᱠᱟᱹᱛᱮ ᱩᱨᱩᱢᱮᱭᱟᱭ, ᱱᱚᱰᱮ ᱠᱤᱱᱛᱩ ᱚᱱᱟ ᱠᱟᱛᱷᱟ ᱚᱱᱚᱬᱦᱤᱭᱟᱹᱭ ᱫᱚᱦᱚ ᱟᱠᱟᱫᱟ ᱠᱩᱠᱞᱤ ᱞᱮᱠᱟᱛᱮ᱾ ᱛᱟᱨᱯᱚᱨᱮ ᱫᱚᱥᱟᱨ ᱛᱷᱟᱨ ᱨᱮ ᱪᱮᱫ ᱞᱟᱹᱭᱮᱫ ᱠᱟᱱᱟᱭ? ᱫᱚᱥᱟᱨ ᱛᱷᱟᱨ ᱨᱮ ᱞᱟᱹᱭᱫᱟᱭ, ᱢᱮᱫ ᱫᱚ ᱤᱧᱟᱹᱜ ᱡᱟᱹᱲᱤ ᱥᱟᱯᱷᱟᱭ ᱢᱮ, ᱤᱧᱟᱹᱜ ᱢᱮᱫ ᱫᱟᱜ ᱨᱟᱦᱟᱢ ᱛᱮ᱾ ᱫᱟᱭᱟ ᱠᱟᱛᱮᱫ ᱟᱢᱟᱜ ᱫᱟᱭᱟᱛᱮ ᱟᱸᱫᱷᱟᱣ ᱢᱮᱫ ᱫᱟᱜ ᱡᱟᱹᱲᱤ ᱥᱟᱯᱷᱟᱭ ᱢᱮ᱾ ᱦᱮᱸ, ᱫᱚᱥᱟᱨ ᱛᱷᱟᱨ ᱨᱮ ᱪᱮᱫ ᱞᱟᱹᱭᱮᱫ ᱠᱟᱱᱟ ᱡᱮ ᱤᱧ ᱫᱚ ᱡᱟᱹᱲᱤ ᱫᱟᱜ ᱛᱮ, ᱢᱮᱫ ᱫᱚ ᱤᱧᱟᱹᱜ ᱡᱟᱹᱲᱤ ᱥᱟᱯᱷᱟᱭ ᱢᱮ᱾ ᱢᱮᱱᱫᱚ ᱟᱥᱟᱲ ᱵᱚᱸᱜᱟ ᱡᱩᱫᱤ ᱱᱚᱣᱟ ᱯᱩᱨᱟᱹ ᱫᱷᱟᱹᱨᱛᱤ ᱯᱩᱨᱤ ᱨᱮ, ᱢᱮᱱᱫᱚ ᱵᱚᱥᱚᱢᱚᱛᱟ ᱵᱚᱱ ᱞᱟᱹᱭᱟ, ᱦᱮᱸ, ᱡᱟᱦᱟᱸ ᱛᱤᱱᱟᱹᱜ ᱱᱚᱝᱨᱟ ᱟᱵᱚᱨᱡᱚᱱᱟ ᱛᱟᱦᱮᱱᱟ, ᱛᱚ ᱟᱥᱟᱲ ᱫᱟᱜ ᱡᱟᱹᱲᱤ ᱛᱮᱜᱮ ᱥᱟᱱᱟᱢᱟᱜ ᱠᱚ ᱪᱤᱠᱟᱹᱭᱟ, ᱟᱹᱛᱩ ᱵᱚᱦᱮᱞ ᱤᱫᱤ ᱠᱟᱛᱮ ᱚᱱᱟ ᱥᱟᱯᱷᱟ ᱤᱫᱤᱭᱟᱭ᱾ ᱛᱚ ᱚᱱᱠᱟᱜᱮ ᱱᱚᱰᱮ ᱚᱱᱚᱬᱦᱤᱭᱟᱹ ᱞᱟᱹᱭ ᱫᱟᱭ, "ᱢᱮᱫ ᱫᱚ ᱤᱧᱟᱹᱜ ᱡᱟᱹᱲᱤ ᱥᱟᱯᱷᱟᱭ ᱢᱮ", ᱢᱮᱱᱫᱚ ᱢᱮᱫ ᱫᱚ ᱪᱤᱠᱟᱹ ᱟᱠᱟᱱ ᱛᱟᱭᱟ? ᱫᱟᱱᱟᱝ ᱠᱟᱱ ᱛᱟᱭᱟ ᱥᱮ ᱵᱮᱫ ᱠᱟᱛᱮᱫ ᱢᱮᱱᱟᱜ ᱟᱠᱟᱫ ᱛᱟᱭᱟ, ᱥᱮ ᱚᱱᱠᱟᱱᱟᱜ ᱡᱟᱦᱟᱸ ᱫᱚ ᱚᱱᱟ ᱠᱚ ᱡᱤᱱᱤᱥ ᱵᱟᱭ ᱧᱮᱞ ᱧᱟᱢ ᱫᱟᱲᱮᱭᱟᱜ ᱠᱟᱱᱟ᱾ ᱛᱚ ᱡᱟᱹᱲᱤ ᱥᱟᱯᱷᱟ, ᱡᱟᱹᱲᱤ ᱫᱟᱜ ᱛᱮ ᱤᱧᱟᱹᱜ ᱦᱚᱸ ᱚᱱᱠᱟ ᱡᱟᱦᱟᱸ ᱫᱚ ᱵᱚᱥᱩᱢᱚᱛᱟ ᱢᱮᱱᱫᱚ ᱫᱷᱟᱹᱨᱛᱤ ᱫᱮ ᱟᱥᱟᱲ ᱥᱟᱱ ᱡᱟᱦᱟᱸ ᱫᱟᱜ ᱡᱟᱹᱲᱤ ᱛᱮ ᱫᱷᱟᱹᱨᱛᱤ ᱯᱩᱨᱟᱹᱭ ᱟᱹᱨᱩᱵ ᱯᱷᱟᱨᱪᱟᱭᱮᱫ ᱠᱟᱱᱟ, ᱚᱱᱠᱟᱜᱮ ᱚᱱᱚᱬᱦᱤᱭᱟᱹ ᱱᱚᱰᱮ ᱞᱟᱹᱭᱫᱟ, ᱤᱧᱟᱹᱜ ᱢᱮᱫ ᱦᱚᱸ ᱠᱤᱱᱛᱩ ᱟᱢᱟᱜ ᱡᱟᱹᱲᱤ ᱫᱟᱜ ᱛᱮ ᱢᱮᱫ ᱥᱟᱯᱷᱟᱭ ᱛᱤᱧ ᱢᱮ, ᱤᱧᱟᱹᱜ ᱢᱮᱫ ᱫᱟᱜ ᱨᱟᱦᱟᱢ ᱛᱮ, ᱦᱮᱸ, ᱫᱟᱭᱟ ᱠᱟᱛᱮ ᱟᱢᱟᱜ ᱫᱟᱭᱟᱛᱮ᱾ ᱚᱱᱚᱬᱦᱤᱭᱟᱹ ᱥᱤᱨᱡᱚᱱᱤᱭᱟᱹ ᱴᱷᱮᱱ ᱥᱮ ᱥᱤᱨᱤᱡᱽ ᱴᱷᱮᱱ ᱟᱡ ᱮ ᱪᱤᱠᱟᱹᱜ ᱠᱟᱱᱟ, ᱱᱮᱦᱚᱨᱚᱜ ᱠᱟᱱᱟᱭ ᱡᱮ ᱟᱢ ᱴᱷᱮᱱᱤᱧ ᱱᱮᱦᱚᱨᱚᱜ ᱠᱟᱱᱟ, ᱡᱚᱦᱟᱨᱚᱜ ᱠᱟᱹᱱᱟᱹᱧ, ᱤᱧᱟᱹᱜ ᱡᱟᱦᱟᱸ ᱢᱮᱫ ᱵᱮᱫ ᱟᱠᱟᱱᱟ ᱥᱮ ᱮᱥᱮᱫ ᱟᱠᱟᱱᱟ ᱡᱟᱦᱟᱸᱛᱮ, ᱚᱱᱟ ᱠᱤᱱᱛᱩ ᱤᱧᱟᱹᱜ ᱪᱤᱠᱟᱹᱭ ᱢᱮ, ᱥᱟᱯᱷᱟᱭ ᱢᱮ᱾ ᱟᱢ ᱴᱷᱮᱱ ᱫᱟᱭᱟ ᱠᱟᱛᱮ ᱱᱮᱦᱚᱨᱚᱜ ᱠᱟᱱᱟ ᱮᱵᱚᱝ ᱟᱢᱟᱜ ᱫᱟᱭᱟ ᱫᱩᱞᱟᱹᱲ ᱛᱮ ᱤᱧᱟᱹᱜ ᱚᱱᱟ ᱠᱟᱹᱢᱤ ᱠᱚᱨᱟᱣ ᱦᱩᱭᱩᱜ ᱛᱟᱢᱟ, ᱥᱮ ᱤᱧ ᱚᱱᱟ ᱡᱟᱦᱟᱸ ᱢᱮᱫ ᱟᱸᱫᱷᱟ ᱟᱠᱟᱱ ᱛᱤᱧᱟᱹ ᱚᱱᱟ ᱢᱟᱨᱥᱟᱞᱤᱧ ᱧᱟᱢ ᱫᱟᱲᱮᱭᱟᱜ ᱢᱟ᱾ ᱦᱮᱸ, ᱛᱚ ᱟᱸᱫᱷᱟ ᱢᱮᱫ ᱫᱟᱜ ᱡᱟᱹᱲᱤ ᱥᱟᱯᱷᱟᱭ ᱢᱮ, ᱡᱟᱦᱟᱸ ᱫᱚ ᱟᱸᱫᱷᱟ ᱮᱥᱮᱫ ᱟᱠᱟᱱ ᱛᱟᱭᱟ ᱥᱮ ᱵᱟᱭ ᱧᱮᱞ ᱠᱟᱱᱟ, ᱛᱚ ᱚᱱᱟ ᱜᱮ ᱱᱚᱰᱮ ᱚᱱᱚᱬᱦᱤᱭᱟᱹᱭ ᱢᱮᱱᱮᱫ ᱠᱟᱱᱟ᱾ ᱟᱸᱫᱷᱟ ᱢᱮᱫ ᱢᱮᱱᱫᱚ ᱧᱩᱛᱟᱹᱛ ᱨᱮ ᱛᱟᱦᱮᱱ, ᱢᱮᱱᱫᱚ ᱢᱟᱨᱥᱟᱞ ᱵᱟᱝ ᱧᱮᱞ ᱧᱟᱢ᱾ ᱛᱚ ᱚᱱᱟ ᱞᱟᱹᱭᱫᱟ, ᱤᱧ ᱫᱚ ᱢᱟᱨᱥᱟᱞ ᱵᱟᱹᱧ ᱧᱟᱢ ᱫᱟᱲᱮᱭᱟᱜ ᱠᱟᱱᱟ, ᱥᱮ ᱱᱚᱝᱠᱟᱱᱟᱜ ᱫᱷᱟᱹᱨᱛᱤ ᱨᱮᱱᱟᱜ ᱱᱚᱝᱠᱟᱱᱟᱜ ᱠᱟᱹᱢᱤ ᱠᱚ ᱤᱧ ᱫᱚ ᱵᱟᱹᱧ ᱧᱮᱞ ᱫᱟᱲᱮᱭᱟᱜ ᱠᱟᱱᱟ, ᱱᱟᱯᱟᱭ ᱠᱟᱹᱢᱤ ᱠᱚ ᱥᱮ ᱵᱟᱹᱲᱤᱡᱟᱜ ᱜᱮ ᱧᱟᱢᱚᱜ ᱠᱟᱱᱟ᱾ ᱦᱮᱸ, ᱛᱚ ᱩᱱᱤᱭᱟᱜ ᱢᱮᱱᱫᱚ ᱱᱚᱝᱠᱟᱭ ᱱᱮᱦᱚᱨᱚᱜ ᱠᱟᱱᱟ ᱡᱮ ᱟᱭᱟᱜ ᱟᱹᱠᱤᱞ, ᱦᱮᱸ, ᱜᱮᱭᱟᱱ, ᱵᱩᱫᱽᱫᱷᱤ, ᱫᱤᱥ ᱦᱩᱫᱤᱥ, ᱡᱮᱢᱚᱱ ᱚᱱᱟ ᱦᱚᱸ ᱥᱤᱨᱡᱚᱱᱤᱭᱟᱹ ᱴᱷᱮᱱ ᱥᱮ ᱥᱤᱨᱤᱡᱽ ᱴᱷᱮᱱ ᱠᱚᱭ ᱡᱚᱝ ᱠᱟᱱᱟ ᱡᱮ ᱪᱮᱫᱟᱜ ᱤᱧᱟᱹᱜ ᱢᱮᱫ ᱟᱸᱫᱷᱟ ᱢᱮᱱᱟᱜ ᱟᱠᱟᱫᱟ, ᱪᱮᱫᱟᱜ ᱤᱧᱟᱹᱜ ᱫᱤᱥ, ᱟᱹᱠᱤᱞ, ᱵᱩᱫᱽᱫᱷᱤ, ᱜᱮᱭᱟᱱ ᱛᱮ ᱤᱧ ᱚᱱᱟ ᱠᱚ ᱵᱟᱹᱧ ᱥᱟᱯᱷᱟ ᱫᱟᱲᱮᱭᱟᱜ ᱠᱟᱱᱟ, ᱤᱧᱟᱹᱜ ᱚᱠᱟᱨᱮ ᱚᱥᱩᱵᱤᱫᱷᱟ ᱦᱩᱭ ᱠᱟᱱᱟ, ᱚᱱᱟ ᱫᱚ ᱥᱟᱱᱟᱢᱟᱜ ᱜᱮ ᱚᱱᱚᱬᱦᱤᱭᱟᱹ ᱱᱚᱰᱮ ᱥᱤᱨᱡᱚᱱᱤᱭᱟᱹ ᱴᱷᱮᱱ ᱱᱚᱣᱟ ᱫᱚᱭ ᱥᱚᱫᱚᱨᱮᱫ ᱠᱟᱱᱟ ᱫᱚᱥᱟᱨ ᱛᱷᱟᱨ ᱨᱮ᱾ ᱛᱮᱥᱟᱨ ᱛᱷᱟᱨ ᱨᱮ ᱪᱮᱫ ᱵᱚᱱ ᱧᱮᱞᱟ? ᱡᱮ ᱱᱚᱰᱮ ᱞᱟᱹᱭ ᱫᱟᱭ ᱡᱮ ᱟᱨ ᱯᱷᱮᱰᱤᱧ ᱢᱮ, ᱦᱮᱸ, ᱟᱨ ᱯᱷᱮᱰᱤᱧ ᱢᱮ ᱦᱮᱢᱟᱞ ᱦᱟᱥᱟ ᱞᱚᱦᱚᱫ ᱠᱷᱮᱛ ᱛᱮ, ᱞᱚᱥᱚᱫ ᱨᱮ ᱡᱷᱳᱲᱢᱟ ᱞᱟᱲᱦᱟᱭ ᱦᱚᱪᱚᱭ, ᱡᱮᱢᱚᱱ ᱟᱢᱟᱜ ᱵᱤᱫᱟᱹᱭ ᱩᱢᱩᱞ ᱨᱮ᱾ ᱦᱮᱸᱥᱮ? ᱟᱨ ᱞᱟᱹᱭᱫᱟᱭ, ᱡᱟᱦᱟᱸ ᱫᱚ ᱱᱚᱰᱮ ᱞᱟᱹᱭᱫᱟᱭ ᱪᱮᱫ, ᱤᱭᱟᱹ ᱨᱮ ᱢᱮᱱᱟᱭ ᱠᱟᱫᱮᱭᱟ, ᱢᱮᱱᱫᱚ ᱯᱷᱟᱸᱠᱟ ᱯᱤᱸᱰ ᱨᱮ, ᱢᱟᱱᱮ ᱢᱤᱫᱴᱟᱝ ᱚᱱᱠᱟᱱᱟᱜ ᱩᱥᱩᱞ ᱴᱷᱟᱶ ᱨᱮ ᱢᱮᱱᱟᱭ ᱠᱟᱫᱮᱭᱟ, ᱡᱟᱦᱟᱸ ᱫᱚ ᱚᱱᱚᱬᱦᱤᱭᱟᱹ ᱚᱸᱰᱮ ᱠᱷᱚᱱᱮ ᱩᱭᱦᱟᱹᱨ ᱵᱷᱟᱵᱽᱱᱟᱭᱮᱫ ᱠᱟᱱᱟ ᱥᱮ ᱚᱸᱰᱮ ᱠᱷᱚᱱᱮ ᱧᱮᱞᱮᱫ ᱠᱟᱱᱟ᱾ ᱦᱮᱸ, ᱢᱮᱱᱫᱚ ᱡᱟᱦᱟᱸᱭ ᱯᱳᱭᱞᱳ ᱛᱷᱟᱨ ᱨᱮᱵᱚᱱ ᱧᱮᱞ ᱠᱮᱫᱟ᱾ ᱛᱚ ᱚᱸᱰᱮ ᱟᱨ ᱞᱟᱹᱭᱫᱟ, ᱱᱚᱸᱰᱮ ᱫᱚ ᱞᱟᱹᱭᱫᱟ ᱯᱷᱮᱰᱮᱧ ᱢᱮ, ᱢᱮᱱᱫᱚ ᱟᱬᱜᱚ, ᱥᱮ ᱡᱟᱦᱟᱸ ᱨᱮ ᱢᱮᱱᱟᱭ ᱚᱸᱰᱮ ᱠᱷᱚᱱ ᱟᱬᱜᱚᱧ ᱢᱮ ᱦᱮᱢᱟᱞ ᱦᱟᱥᱟ ᱞᱚᱦᱚᱫ ᱠᱷᱮᱛ ᱛᱮ᱾ ᱦᱮᱸ, ᱚᱱᱠᱟᱱᱟᱜ ᱦᱮᱢᱟᱞ ᱡᱟᱦᱟᱸ ᱨᱮ ᱢᱮᱱᱟᱜ ᱟᱠᱟᱫᱟ ᱦᱟᱥᱟ ᱞᱚᱦᱚᱫ ᱠᱷᱮᱛ ᱛᱮ, ᱚᱸᱰᱮ ᱟᱬᱜᱚᱭ ᱦᱚᱪᱚᱭ ᱠᱟᱱ ᱞᱟᱹᱜᱤᱫ ᱫᱟᱭ, ᱟᱬᱜᱚᱧ ᱢᱮ᱾ ᱦᱮᱸ, ᱞᱚᱥᱚᱫ ᱨᱮ ᱡᱳᱲᱳ ᱞᱟᱦᱟᱭ ᱦᱚᱪᱚᱭ᱾ ᱦᱮᱸ, ᱡᱮᱢᱚᱱ ᱟᱢᱟᱜ ᱵᱤᱫᱟᱹᱭ ᱡᱩᱢᱤ ᱨᱮ᱾ ᱛᱚ ᱢᱮᱱᱫᱚ ᱡᱩᱢᱤ ᱵᱚᱞᱛᱮ ᱠᱷᱮᱛ ᱡᱟᱦᱟᱸ ᱵᱚᱱ ᱞᱟᱹᱭᱮᱫ ᱠᱟᱱᱟ, ᱡᱟᱦᱟᱸ ᱠᱷᱮᱛ ᱨᱮ ᱞᱚᱥᱚᱫᱮᱜ ᱠᱟᱱᱟ, ᱚᱸᱰᱮ ᱩᱨᱩᱢ ᱢᱮᱢᱮᱱ ᱟᱨᱚᱢᱮᱱ ᱩᱧ ᱥᱚᱨᱮ ᱟᱨ ᱥᱤᱭᱳᱜ ᱠᱚᱨᱮ᱾ ᱟᱨᱡᱟᱣ ᱨᱟᱠᱟᱵ ᱥᱚᱱᱟ ᱨᱮ ᱟᱨ ᱫᱟᱱᱟ ᱨᱮ᱾ ᱛᱚ ᱥᱤᱡᱤᱱ ᱨᱮᱱᱟᱜ ᱫᱟᱲᱮ ᱡᱟᱦᱟᱸ ᱴᱷᱮᱱ ᱱᱚᱝᱠᱟᱱᱟᱜ ᱯᱷᱚᱥᱚᱞ ᱯᱷᱚᱞᱟᱜᱼᱟ, ᱛᱚ ᱚᱸᱰᱮ ᱤᱧ ᱟᱬᱜᱚᱧ ᱢᱮ᱾ ᱦᱮᱸ, ᱟᱬᱜᱚ ᱠᱟᱛᱮ ᱚᱱᱟ ᱠᱟᱹᱢᱤ ᱠᱚᱨᱟᱣ ᱦᱚᱪᱚᱧ ᱢᱮ, ᱥᱩᱥᱟᱹᱨ ᱦᱚᱪᱚᱧ ᱢᱮ, ᱟᱨ ᱚᱱᱟ ᱚᱸᱰᱮ ᱠᱷᱚᱱ ᱡᱟᱦᱟᱸ ᱟᱨᱡᱟᱜᱼᱟ, ᱢᱮᱱᱫᱚ ᱫᱟᱱᱟ ᱥᱮ ᱥᱚᱱᱟ, ᱛᱚ ᱱᱚᱸᱰᱮ ᱞᱟᱹᱭᱮᱫ ᱠᱟᱱᱟᱭ ᱚᱱᱟ ᱨᱟᱠᱟᱵ ᱨᱮᱦᱚᱸ ᱟᱢᱟᱜ ᱜᱚᱲᱚ ᱥᱚᱯᱚᱦᱚᱫ ᱢᱩᱪᱟᱹᱫ ᱫᱷᱟᱹᱨᱤᱡ, ᱦᱮᱸ ᱥᱮ, ᱚᱱᱟ ᱱᱟᱭᱛᱮ ᱱᱟᱯᱟᱭ ᱛᱮ ᱪᱤᱠᱟᱹ ᱠᱟᱛᱮᱫ, ᱦᱩᱭ ᱠᱟᱛᱮᱫ, ᱥᱮ ᱜᱮᱞᱮ ᱠᱟᱛᱮᱫ, ᱥᱮ ᱵᱤᱞᱤ ᱠᱟᱛᱮᱫ, ᱡᱟᱦᱟᱸ ᱵᱚᱱ ᱞᱟᱹᱭᱮᱫ ᱜᱮᱞᱮ ᱵᱤᱞᱤ ᱠᱟᱛᱮᱫ, ᱛᱚ ᱚᱱᱟ ᱫᱟᱱᱟ ᱨᱮ ᱨᱩᱯᱟᱱᱛᱚᱨᱤᱜ ᱢᱟ, ᱡᱟᱦᱟᱸ ᱫᱚ ᱢᱟᱹᱱᱢᱤ ᱦᱳᱲᱳ ᱚᱲᱟᱜ ᱛᱮᱠᱚ ᱨᱟᱠᱟᱵ ᱤᱫᱤᱭᱟ, ᱟᱨ ᱚᱱᱟ ᱥᱚᱵ ᱵᱚᱪᱷᱚᱨ ᱡᱚᱢ ᱨᱮ, ᱢᱮᱱᱫᱚ ᱛᱤᱱ ᱫᱤᱱ ᱟᱠᱚ ᱠᱚ ᱪᱟᱞᱟᱜ ᱛᱟᱠᱚᱣᱟ ᱡᱚᱢ ᱧᱩ, ᱚᱱᱟ ᱦᱳᱲᱳ ᱛᱮᱜᱮ᱾ ᱛᱚ ᱱᱚᱝᱠᱟᱱᱟᱜ ᱱᱚᱣᱟ ᱚᱱᱚᱬᱦᱮ ᱡᱟᱦᱟᱸ ᱫᱚ ᱱᱚᱰᱮ ᱵᱚᱱ ᱧᱮᱞ ᱠᱮᱫᱟ, ᱡᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱱᱚᱣᱟ ᱚᱱᱚᱬᱦᱮ ᱫᱚ ᱚᱱᱚᱬᱦᱤᱭᱟᱹ, ᱛᱚ ᱱᱚᱣᱟ ᱡᱟᱦᱟᱸ ᱫᱚᱠᱚ ᱞᱟᱹᱭᱮᱫ ᱠᱟᱱᱟ ᱡᱮ ᱯᱨᱚᱠᱨᱤᱛᱤ ᱪᱮᱛᱟᱱ ᱨᱮ ᱱᱟᱭᱟᱱ ᱛᱚᱲᱮ ᱥᱩᱛᱟᱹᱢ ᱡᱟᱦᱟᱸᱭ ᱚᱞ ᱠᱟᱫᱟ ᱟᱥᱟᱲ ᱵᱤᱱᱛᱤ ᱚᱱᱚᱬᱦᱮ ᱯᱩᱛᱷᱤ, ᱚᱱᱟ ᱫᱚ ᱩᱱ ᱚᱠᱛᱚ ᱨᱮᱱᱟᱜ ᱫᱷᱟᱹᱨᱛᱤ ᱨᱮ, ᱢᱮᱱᱫᱚ ᱢᱟᱹᱱᱢᱤ ᱠᱚ, ᱡᱤᱵᱽ ᱡᱤᱭᱟᱹᱞᱤ ᱠᱚ ᱚᱠᱟ ᱞᱮᱠᱟᱱ ᱯᱚᱨᱤᱥᱛᱷᱤᱛᱤ ᱨᱮ ᱥᱮ ᱩᱱ ᱚᱠᱛᱚ ᱚᱠᱟ ᱞᱮᱠᱟ ᱠᱟᱹᱢᱤ ᱠᱟᱹᱥᱱᱤ ᱠᱟᱱᱟ ᱫᱷᱟᱹᱨᱛᱤ ᱨᱮᱱᱟᱜ ᱥᱟᱱᱟᱢ ᱦᱚᱲᱟᱜ, ᱪᱮᱬᱮ ᱪᱩᱯᱲᱤᱭᱟᱜ, ᱡᱤᱵᱽ ᱡᱤᱭᱟᱹᱞᱤ ᱠᱚᱣᱟᱜ, ᱢᱟᱹᱱᱢᱤ ᱠᱚᱣᱟᱜ ᱚᱠᱟ ᱞᱮᱠᱟ ᱠᱟᱹᱢᱤ ᱠᱟᱹᱥᱱᱤ ᱠᱚ ᱛᱚᱨᱟᱣᱮᱫ ᱠᱟᱱᱟ ᱥᱮᱠᱚ ᱠᱚᱨᱟᱣ ᱮᱫᱟ, ᱟᱨ ᱚᱱᱟ ᱞᱮᱠᱟᱛᱮ ᱩᱱ ᱚᱠᱛᱚ ᱨᱮᱱᱟᱜ ᱡᱟᱦᱟᱸ ᱪᱤᱛᱟᱹᱨ ᱱᱚᱰᱮ ᱚᱱᱚᱬᱦᱤᱭᱟᱹ ᱟᱭᱟᱜ ᱚᱱᱚᱬᱦᱤᱭᱟᱹ ᱢᱚᱱᱮᱛᱮ ᱟᱹᱭᱠᱟᱹᱣ ᱠᱟᱱ ᱡᱟᱦᱟᱸ ᱜᱷᱚᱴᱚᱱ ᱠᱚ ᱥᱮ ᱡᱟᱦᱟᱸ ᱪᱤᱛᱟᱹᱨ ᱠᱚᱭ ᱧᱮᱞᱮᱫ ᱠᱟᱱᱟ, ᱱᱚᱣᱟ ᱠᱚ ᱪᱤᱛᱟᱹᱨ ᱜᱮ ᱟᱭᱟᱜ ᱚᱱᱚᱬᱦᱮ ᱛᱟᱞᱟᱛᱮ ᱪᱤᱠᱟᱹ ᱠᱟᱫᱟᱭ, ᱯᱷᱩᱴᱮᱞ ᱥᱚᱫᱚᱨ ᱦᱚᱪᱚ ᱟᱠᱟᱫᱟᱭ᱾ ᱡᱟᱦᱟᱸ ᱫᱚ ᱱᱚᱣᱟ ᱥᱟᱱᱟᱢᱟᱜ ᱠᱟᱹᱢᱤ ᱨᱮᱜᱮ ᱥᱤᱨᱡᱚᱱᱤᱭᱟᱹᱣᱟᱜ ᱡᱟᱦᱟᱸ ᱫᱟᱲᱮ, ᱚᱱᱟ ᱫᱚ ᱥᱟᱨᱟ ᱜᱷᱟᱹᱲᱤᱡ ᱜᱮ᱾ ᱟᱨ ᱟᱵᱚ ᱢᱟᱹᱱᱢᱤ ᱫᱚ ᱱᱚᱝᱠᱟᱱ ᱢᱤᱫᱴᱟᱝ ᱡᱟᱹᱛᱤ ᱠᱟᱱᱟ ᱵᱚᱱ, ᱥᱟᱱᱛᱟᱲ ᱫᱚ ᱢᱤᱫᱴᱟᱝ ᱚᱱᱠᱟᱱ ᱡᱟᱹᱛᱤ ᱠᱟᱱᱟ ᱵᱚᱱ ᱡᱮ ᱥᱟᱱᱟᱢᱟᱜ ᱠᱟᱹᱢᱤ ᱮᱛᱚᱦᱚᱵ ᱢᱟᱲᱟᱝ ᱨᱮ ᱡᱟᱦᱟᱸ ᱫᱚ ᱵᱚᱸᱜᱟ ᱵᱩᱨᱩ᱾ ᱛᱚ ᱟᱥᱟᱲᱤᱭᱟᱹ ᱨᱮ ᱟᱵᱚᱣᱟᱜ ᱵᱚᱸᱜᱟ ᱵᱩᱨᱩ ᱞᱮᱠᱟᱛᱮ ᱢᱮᱱᱫᱚ ᱟᱥᱟᱲᱤᱭᱟᱹ ᱵᱚᱸᱜᱟ ᱵᱩᱨᱩ ᱫᱮᱵᱟ ᱥᱮᱵᱟ ᱠᱟᱛᱮ ᱟᱵᱚ ᱱᱚᱣᱟ ᱠᱟᱹᱢᱤ ᱨᱮᱵᱚᱱ ᱟᱬᱜᱚᱱ ᱠᱟᱱᱟ᱾ ᱛᱟᱯᱚᱨᱮ ᱦᱟᱹᱨᱭᱟᱹᱲ, ᱱᱚᱣᱟ ᱡᱟᱦᱟᱸ ᱦᱩᱲᱩ ᱨᱚᱦᱚᱭ ᱯᱚᱨᱮ ᱡᱟᱦᱟᱸ ᱦᱩᱲᱩ ᱠᱚ ᱫᱟᱨᱮᱜᱼᱟ, ᱱᱟᱭᱛᱮ ᱱᱟᱯᱟᱭ ᱛᱮ ᱦᱟᱹᱨᱭᱟᱹᱲᱚᱜᱼᱟ, ᱩᱱ ᱚᱠᱛᱚ ᱦᱚᱸ ᱢᱮᱱᱟᱜ ᱟᱠᱟᱫ ᱛᱟᱵᱚᱱᱟ ᱵᱚᱸᱜᱟ ᱵᱩᱨᱩ ᱴᱷᱮᱱ ᱵᱚᱱ ᱱᱮᱦᱚᱨ ᱡᱚᱦᱟᱨᱚᱜ ᱠᱟᱱᱟ ᱥᱮ ᱫᱮᱵᱟ ᱥᱮᱵᱟ ᱠᱟᱛᱮᱫ ᱚᱱᱟ ᱨᱮᱱᱟᱜ ᱱᱟᱭᱛᱮ ᱱᱟᱯᱟᱭ ᱛᱮ ᱜᱮᱞᱮ ᱵᱟᱞᱮ ᱵᱮᱞᱮᱜ ᱢᱟ, ᱦᱮᱸ ᱥᱮ, ᱛᱤᱡᱩ ᱠᱚ ᱱᱚᱝᱠᱟᱱᱟᱜ ᱨᱳᱜᱽ ᱵᱤᱜᱷᱤᱱ ᱠᱷᱚᱱ ᱚᱱᱟ ᱡᱮᱢᱚᱱᱮ ᱫᱳᱜ ᱫᱟᱨᱟᱢ ᱢᱟ᱾ ᱟᱨ ᱚᱱᱟ ᱥᱟᱶᱛᱮ ᱫᱟᱜ ᱨᱮᱱᱟᱜ ᱠᱚᱥᱴᱚ ᱟᱞᱚ ᱦᱩᱭᱩᱜ ᱢᱟ, ᱦᱮᱸ, ᱛᱤᱡᱩ ᱨᱮᱱᱟᱜ ᱟᱞᱚ ᱠᱚ ᱡᱚᱢ ᱢᱟ, ᱦᱮᱸ, ᱟᱞᱚ ᱠᱚ ᱠᱷᱚᱛᱤ ᱢᱟ᱾ ᱛᱚ ᱱᱚᱝᱠᱟᱛᱮ ᱱᱟᱭᱛᱮ ᱱᱟᱯᱟᱭ ᱛᱮ ᱚᱱᱟ ᱦᱩᱲᱩ ᱨᱮᱱᱟᱜ ᱫᱟᱱᱟ ᱠᱚ ᱜᱮᱞᱮ ᱵᱮᱞᱮᱜ ᱢᱟ, ᱟᱨ ᱚᱱᱟ ᱞᱮᱠᱟᱛᱮ ᱢᱟᱹᱱᱢᱤ ᱱᱟᱭᱛᱮ ᱚᱲᱟᱜ ᱛᱮᱠᱚ ᱟᱹᱜᱩ ᱫᱟᱲᱮᱭᱟᱜ ᱢᱟ, ᱦᱮᱸ ᱥᱮ᱾ ᱛᱚ ᱦᱚᱸᱜᱼᱚᱭ ᱡᱮ ᱢᱤᱫᱴᱟᱝ ᱚᱠᱛᱚ ᱯᱤᱪᱷᱤ ᱵᱚᱸᱜᱟ ᱵᱩᱨᱩ ᱴᱷᱮᱱ ᱱᱮᱦᱚᱨ ᱠᱟᱛᱮ ᱫᱮᱵᱟ ᱥᱮᱵᱟ ᱠᱟᱹᱢᱤ ᱫᱚ ᱟᱹᱰᱤ ᱱᱟᱯᱟᱭ ᱢᱤᱫᱴᱟᱝ ᱯᱟᱱᱛᱷᱟ ᱞᱮᱠᱟᱛᱮ ᱥᱮ ᱥᱤᱥᱴᱮᱢ ᱞᱮᱠᱟᱛᱮ ᱢᱮᱱᱟᱜ ᱟᱠᱟᱫᱟ᱾ ᱦᱮᱸ, ᱚᱱᱟ ᱞᱮᱠᱟᱛᱮ ᱟᱵᱚᱣᱟᱜ ᱡᱟᱦᱟᱸ ᱵᱚᱸᱜᱟ ᱵᱩᱨᱩ ᱫᱮᱵᱟ ᱥᱮᱵᱟ ᱢᱮᱱᱟᱜ ᱟᱠᱟᱫᱟ, 12 ᱜᱚᱴᱟᱝ ᱪᱟᱸᱫᱳ ᱨᱮ 12 ᱜᱚᱴᱟᱝ ᱜᱮ ᱟᱵᱚᱣᱟᱜ ᱪᱮᱫ ᱵᱚᱸᱜᱟ ᱵᱩᱨᱩ ᱢᱮᱱᱟᱜ ᱟᱠᱟᱫ ᱠᱚᱣᱟ ᱥᱮ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱠᱟᱛᱮ ᱟᱵᱚᱣᱟᱜ ᱥᱟᱱᱟᱢ ᱠᱟᱹᱢᱤ ᱵᱚᱱ ᱥᱩᱥᱟᱹᱨᱮᱫ ᱠᱟᱱᱟ᱾ ᱛᱚ ᱱᱚᱣᱟ ᱞᱮᱠᱟᱛᱮ ᱱᱚᱰᱮ ᱦᱚᱸ ᱞᱟᱹᱭᱫᱟᱭ, ᱱᱚᱰᱮ ᱪᱤᱠᱟᱹᱛᱮ ᱩᱨᱩᱢᱮᱭᱟᱭ ᱚᱠᱚᱭᱟᱜ, ᱦᱮᱸ, ᱚᱠᱟᱨᱮ ᱟᱢ ᱫᱚ ᱢᱮᱱᱫᱟ ᱩᱱᱠᱩ ᱢᱮᱥᱟ ᱨᱮᱜᱮ ᱢᱮᱱᱟᱜ ᱢᱮᱭᱟ᱾ ᱦᱮᱸ, ᱛᱚ ᱟᱵᱚ ᱵᱚᱱ ᱵᱟᱰᱟᱭᱟ ᱡᱮ ᱵᱚᱸᱜᱟ ᱫᱚ ᱟᱵᱚ ᱥᱟᱱᱟᱢ ᱴᱚᱴᱷᱟ ᱨᱮᱜᱮ ᱢᱮᱱᱟᱭ ᱠᱟᱫᱮᱭᱟ, ᱦᱮᱸ ᱥᱮ᱾ ᱟᱵᱚ ᱡᱟᱦᱟᱸ ᱴᱷᱮᱱ ᱵᱚᱱ ᱡᱟᱦᱟᱱᱟᱜ ᱵᱚᱱ ᱠᱟᱹᱢᱤᱭᱮᱫ ᱠᱟᱱᱟ, ᱥᱟᱱᱟᱢᱟᱜ ᱜᱮ ᱟᱵᱚ ᱩᱱᱤ ᱧᱮᱞᱮᱫ ᱵᱚᱱᱟᱭ ᱡᱮ ᱟᱵᱚ ᱚᱠᱟ ᱞᱮᱠᱟ ᱵᱚᱱ ᱠᱟᱹᱢᱤ ᱠᱟᱱᱟ, ᱵᱟᱹᱲᱤᱡᱟᱜ ᱥᱮ ᱵᱩᱜᱤᱭᱟᱜ, ᱥᱟᱱᱟᱢᱟᱜ ᱜᱮ ᱠᱤᱱᱛᱩ ᱟᱭᱟᱜ ᱢᱮᱫ ᱥᱟᱢᱟᱝ ᱨᱮᱫᱚ ᱠᱤᱱᱛᱩ ᱪᱤᱠᱟᱹᱜ ᱠᱟᱱᱟ, ᱚᱱᱟ ᱫᱚ ᱧᱟᱢ ᱮᱫᱟᱭ᱾ ᱟᱵᱚ ᱦᱚᱭᱛᱳ ᱱᱚᱝᱠᱟ ᱵᱟᱵᱚᱱ ᱩᱭᱦᱟᱹᱨ ᱫᱟᱲᱮᱭᱟᱜ ᱠᱟᱱᱟ, ᱡᱟᱦᱟᱸ ᱱᱚᱰᱮ ᱚᱱᱚᱬᱦᱤᱭᱟᱹ ᱞᱟᱹᱭᱮᱫ ᱠᱟᱱᱟᱭ, ᱦᱮᱸ, ᱩᱨᱩᱢ ᱢᱮᱭᱟᱹᱧ ᱪᱤᱠᱟᱹᱛᱮ ᱥᱮ ᱩᱨᱩᱢ ᱢᱮᱭᱟ ᱠᱚ ᱪᱤᱠᱟᱹᱛᱮ? ᱠᱤᱱᱛᱩ ᱥᱟᱱᱟᱢ ᱦᱚᱲ ᱫᱚ ᱠᱤᱱᱛᱩ ᱚᱱᱠᱟᱱᱟᱜ ᱩᱭᱦᱟᱹᱨ ᱵᱷᱟᱵᱽᱱᱟ ᱥᱮ ᱟᱹᱠᱤᱞ ᱜᱮᱭᱟᱱ ᱵᱟᱝ ᱦᱚᱛᱮ ᱛᱮ ᱛᱚ ᱠᱤᱱᱛᱩ ᱵᱟᱝ ᱩᱨᱩᱢ ᱫᱟᱲᱮᱭᱟᱭ ᱠᱟᱱᱟ ᱵᱚᱱ᱾ ᱟᱨ ᱵᱚᱱ ᱢᱚᱱᱮᱭᱮᱫ ᱠᱟᱱᱟ ᱡᱮ ᱱᱚᱝᱠᱟᱱᱟᱜ ᱫᱟᱲᱮ ᱥᱮ ᱱᱚᱣᱟ ᱠᱚᱫᱚ ᱵᱟᱹᱱᱩᱜ ᱟᱠᱟᱫᱟ ᱥᱮ ᱵᱟᱝ ᱯᱟᱹᱛᱭᱟᱹᱣ, ᱡᱟᱦᱟᱸ ᱠᱚᱫᱚ ᱡᱟᱦᱟᱸᱭ ᱵᱟᱵᱚᱱ ᱯᱟᱹᱛᱭᱟᱹᱣᱟᱜ ᱠᱟᱱᱟ ᱥᱤᱨᱡᱚᱱ ᱨᱮᱱᱟᱜ ᱡᱟᱦᱟᱸ ᱫᱟᱲᱮ, ᱦᱮᱸ ᱥᱮ? ᱛᱚ ᱚᱱᱟ ᱞᱮᱠᱟᱛᱮ ᱚᱱᱠᱟ ᱩᱭᱦᱟᱹᱨ ᱵᱷᱟᱵᱽᱱᱟ ᱦᱩᱭᱩᱜ ᱠᱟᱱᱟ᱾ ᱛᱚ ᱚᱱᱟ, ᱛᱚ ᱱᱚᱝᱠᱟ ᱞᱮᱠᱟᱛᱮ ᱱᱚᱣᱟ ᱚᱱᱚᱬᱦᱮ ᱫᱚ ᱚᱱᱚᱬᱦᱤᱭᱟᱹ ᱟᱭᱟᱜ ᱡᱟᱦᱟᱸ ᱩᱭᱦᱟᱹᱨ ᱵᱷᱟᱵᱽᱱᱟ, ᱚᱱᱟ ᱥᱟᱶᱛᱮ ᱵᱟᱥᱛᱚᱵ ᱡᱟᱦᱟᱸ ᱪᱤᱛᱟᱹᱨ ᱠᱚᱭ ᱧᱮᱞᱮᱫ ᱠᱟᱱᱟ, ᱚᱱᱟ ᱨᱮᱱᱟᱜ ᱠᱟᱛᱷᱟ ᱠᱚᱜᱮ ᱱᱚᱣᱟ ᱚᱱᱚᱬᱦᱮ ᱛᱟᱞᱟᱛᱮᱭ ᱢᱮᱱ ᱟᱠᱟᱫᱟᱭ᱾ ᱟᱨ ᱪᱤᱠᱟᱹ ᱞᱮᱠᱟᱛᱮ ᱟᱸᱫᱷᱟ ᱢᱮᱫ ᱥᱟᱯᱷᱟᱭ ᱦᱩᱭᱩᱜᱼᱟ, ᱚᱱᱟ ᱞᱟᱹᱜᱤᱫ ᱛᱮᱦᱚᱸ ᱚᱱᱚᱬᱦᱤᱭᱟᱹ ᱥᱤᱨᱡᱚᱱᱤᱭᱟᱹ ᱴᱷᱮᱱᱮ ᱪᱤᱠᱟᱹ ᱠᱟᱱᱟᱭ, ᱱᱮᱦᱚᱨ ᱡᱚᱦᱟᱨᱟᱜ ᱠᱟᱱᱟᱭ ᱡᱮ ᱤᱧᱟᱹᱜ ᱦᱚᱸ ᱚᱱᱟ ᱠᱚ ᱵᱩᱫᱽᱫᱷᱤ, ᱜᱮᱭᱟᱱ, ᱫᱤᱥᱟᱹ, ᱟᱹᱠᱤᱞ ᱠᱚ ᱪᱤᱠᱟᱹᱜ ᱢᱟ, ᱡᱟᱦᱟᱸ ᱠᱚ ᱢᱮᱫ ᱵᱮᱫ ᱢᱮᱱᱟᱜ ᱟᱠᱟᱫᱟ, ᱢᱮᱱᱫᱚ ᱚᱱᱟ ᱫᱚ ᱥᱟᱯᱷᱟ ᱡᱟᱹᱲᱤ ᱫᱟᱜ ᱛᱮ ᱥᱟᱯᱷᱟ ᱠᱟᱛᱮᱫ ᱤᱧᱟᱹᱜ ᱦᱚᱸ ᱡᱮᱢᱚᱱ ᱵᱩᱫᱽᱫᱷᱤ, ᱜᱮᱭᱟᱱ ᱠᱚ ᱪᱤᱠᱟᱹᱜ ᱢᱟ, ᱠᱷᱩᱞᱟᱹᱜ ᱛᱤᱧ ᱢᱟ, ᱦᱮᱸ, ᱥᱮ ᱚᱱᱟ ᱠᱚ ᱤᱧᱤᱧ ᱵᱩᱡᱷᱟᱹᱣ ᱫᱟᱲᱮᱭᱟᱜ ᱢᱟ, ᱟᱹᱠᱤᱞ ᱜᱮᱭᱟᱱ ᱛᱚ ᱚᱠᱟᱨᱮ ᱠᱟᱹᱢᱤ ᱞᱮᱠᱷᱟᱱ ᱱᱟᱯᱟᱭᱚᱜᱼᱟ, ᱥᱮ ᱚᱠᱟ ᱞᱮᱠᱟᱛᱮ ᱚᱱᱟ ᱠᱚ ᱥᱟᱨ ᱛᱮ ᱥᱟᱹᱜᱩᱱ ᱫᱟᱲᱮᱭᱟᱜᱼᱟ᱾ ᱛᱚ ᱱᱚᱝᱠᱟᱱᱟᱜ ᱩᱭᱦᱟᱹᱨ ᱵᱷᱟᱵᱽᱱᱟ ᱛᱟᱞᱟᱛᱮ ᱱᱚᱝᱠᱟ ᱚᱱᱚᱬᱦᱤᱭᱟᱹ ᱱᱚᱰᱮ ᱟᱡ ᱱᱚᱣᱟ ᱠᱚ ᱞᱟᱹᱭ ᱠᱟᱫᱟᱭ᱾ ᱛᱚ ᱱᱚᱣᱟ ᱚᱱᱚᱬᱦᱮ ᱫᱚ ᱱᱚᱰᱮ ᱜᱮ ᱚᱱᱟᱛᱮᱧ ᱢᱩᱪᱟᱹᱫ ᱮᱫᱟ, ᱦᱮᱸ ᱥᱮ᱾ ᱛᱚ ᱟᱨᱚ ᱯᱚᱨᱚᱵᱚᱨᱛᱤ ᱠᱷᱮᱛᱨᱮ ᱨᱮ ᱡᱟᱦᱟᱸ ᱞᱟᱭᱤᱵᱷ ᱠᱞᱟᱥ ᱱᱟᱜ ᱠᱷᱟᱱ ᱟᱹᱭᱩᱵ ᱵᱮᱲᱟ ᱦᱩᱭᱩᱜᱼᱟ, ᱚᱱᱟ ᱞᱟᱭᱤᱵᱷ ᱠᱞᱟᱥ ᱨᱮ ᱟᱵᱚ ᱡᱟᱦᱟᱸᱧ ᱞᱟᱹᱭ ᱞᱮᱫᱟ ᱡᱮ ᱱᱮᱴ ᱟᱨ ᱱᱮᱴ ᱨᱮᱱᱟᱜ ᱡᱟᱦᱟᱸ ᱠᱩᱠᱞᱤ ᱥᱟᱠᱟᱢ, ᱚᱱᱟ ᱢᱤᱫᱴᱟᱝ ᱤᱧ ᱩᱫᱩᱜ ᱟᱯᱮᱭᱟ᱾ ᱟᱨ ᱱᱮᱴ ᱨᱮᱱᱟᱜ ᱥᱮᱴ ᱨᱮᱱᱟᱜ ᱡᱟᱦᱟᱸ ᱥᱤᱞᱮᱵᱟᱥ ᱦᱮᱱᱟᱜ ᱟᱠᱟᱫᱟ, ᱚᱱᱟ ᱦᱚᱸ ᱟᱯᱮ ᱠᱚᱧ ᱩᱫᱩᱜ ᱟᱯᱮᱭᱟ᱾ ᱟᱨ ᱚᱱᱟ ᱨᱮᱱᱟᱜ ᱡᱟᱦᱟᱸ ᱞᱟᱭᱤᱵᱷ ᱠᱞᱟᱥ, ᱚᱱᱠᱟ ᱞᱮᱠᱟ ᱛᱮᱜᱮ ᱚᱱᱟ ᱠᱚᱫᱚ ᱠᱚᱨᱟᱣ ᱤᱫᱤ ᱦᱩᱭᱩᱜᱼᱟ, ᱦᱮᱸ ᱥᱮ᱾ ᱯᱟᱲᱦᱟᱣ ᱪᱟᱞᱟᱜ ᱦᱩᱭᱩᱜᱼᱟ, ᱚᱱᱚᱬᱦᱮ ᱠᱚ ᱢᱮᱱᱟᱜ ᱟᱠᱟᱫᱟ, ᱜᱟᱭᱟᱱ ᱠᱚ ᱢᱮᱱᱟᱜ ᱟᱠᱟᱫᱟ, ᱠᱟᱹᱦᱱᱤ ᱠᱚ ᱢᱮᱱᱟᱜ ᱟᱠᱟᱫᱟ, ᱥᱟᱱᱟᱢᱟᱜ ᱜᱮ ᱱᱚᱣᱟ ᱟᱯᱮ ᱠᱚ ᱴᱷᱮᱱ ᱥᱮ ᱟᱯᱮ ᱠᱚ ᱞᱟᱭᱤᱵᱷ ᱠᱞᱟᱥ ᱛᱟᱞᱟᱛᱮᱧ ᱯᱟᱲᱦᱟᱣ ᱟᱯᱮᱭᱟ᱾ ᱟᱨ ᱚᱱᱟ ᱞᱮᱠᱟᱛᱮ ᱯᱨᱚᱥᱱᱚ ᱠᱩᱠᱞᱤ ᱛᱮᱞᱟ ᱦᱚᱸ ᱦᱩᱭᱩᱜᱼᱟ᱾ ᱛᱚ ᱢᱟ ᱮᱱᱠᱷᱟᱱ ᱱᱤᱛᱚᱜᱟᱜ ᱱᱚᱰᱮ ᱡᱟᱦᱟᱸ ᱞᱟᱭᱤᱵᱷ ᱠᱞᱟᱥ ᱫᱚ ᱱᱚᱰᱮ ᱜᱤᱧ ᱢᱩᱪᱟᱹᱫ ᱮᱫᱟ᱾ ᱱᱚᱣᱟ ᱚᱱᱚᱬᱦᱮ ᱜᱮ ᱛᱮᱦᱮᱧᱟᱜ ᱫᱚ᱾